ᱢᱤᱫᱴᱮᱱ ᱱᱤᱭᱩ ᱥᱟᱱᱛᱟᱞᱤ ᱵᱷᱤᱰᱤᱭᱳ ᱵᱮᱱᱟᱣ ᱨᱮ ᱛᱤᱱᱟᱹᱜ ᱜᱟᱱ ᱠᱷᱚᱨᱪᱟ ᱞᱟᱜᱟᱜᱼᱟ? ᱱᱚᱣᱟ ᱠᱚᱥᱪᱮᱱ ᱟᱹᱰᱤ ᱟᱭᱢᱟ ᱦᱚᱲᱟᱜ ᱚᱱᱛᱚᱨ ᱨᱮ ᱢᱮᱱᱟᱜᱼᱟ᱾ ᱛᱮᱦᱮᱧᱟᱜ ᱱᱚᱣᱟ ᱵᱷᱤᱰᱤᱭᱳ ᱨᱮᱫᱚ ᱱᱚᱣᱟ ᱠᱚᱥᱪᱮᱱ ᱨᱮᱱᱟᱜ ᱮᱱᱥᱟᱨ ᱤᱧ ᱮᱢᱟᱣᱟᱯᱮᱭᱟ᱾ ᱜᱟᱛᱮ ᱠᱚ, ᱤᱭᱩᱴᱩᱵᱽ ᱨᱮ ᱨᱚᱡᱚᱠ ᱫᱤᱱ ᱠᱚᱢ ᱥᱮ ᱠᱚᱢ 6-7ᱴᱤ ᱱᱤᱭᱩ ᱥᱟᱱᱛᱟᱞᱤ ᱮᱞᱵᱟᱢ ᱵᱷᱤᱰᱤᱭᱳ ᱦᱤᱡᱩᱜ ᱠᱟᱱᱟ ᱥᱟᱱᱛᱟᱞᱤ ᱨᱮ᱾ ᱟᱨ ᱚᱱᱟ ᱠᱚ ᱧᱮᱞ ᱧᱮᱞᱛᱮ ᱯᱟᱥᱮ ᱟᱵᱚ ᱦᱚᱸ ᱦᱤᱨᱳ ᱵᱮᱱᱟᱜ ᱥᱟᱱᱟᱭᱮᱫ ᱵᱚᱱᱟ, ᱮᱠᱴᱚᱨ ᱵᱮᱱᱟᱜ ᱥᱟᱱᱟᱭᱮᱫ ᱵᱚᱱᱟ, ᱰᱟᱭᱨᱮᱠᱴᱚᱨ ᱵᱮᱱᱟᱜ ᱥᱟᱱᱟᱭᱮᱫ ᱵᱚᱱᱟ, ᱥᱮ ᱟᱯᱱᱟᱨᱟᱜ ᱪᱮᱱᱮᱞ ᱵᱟᱠᱷᱨᱟ ᱢᱤᱫᱴᱮᱱ ᱱᱤᱭᱩ ᱥᱟᱱᱛᱟᱞᱤ ᱵᱷᱤᱰᱤᱭᱳ ᱵᱮᱱᱟᱣ ᱥᱟᱱᱟᱭᱮᱫ ᱵᱚᱱᱟ, ᱥᱮ ᱠᱷᱟᱹᱞᱤ ᱱᱚᱣᱟ ᱵᱟᱰᱟᱭ ᱡᱚᱝ ᱥᱟᱱᱟᱭᱮᱫ ᱵᱚᱱᱟ ᱡᱮ ᱥᱟᱱᱛᱟᱞᱤ ᱵᱷᱤᱰᱤᱭᱳ ᱵᱮᱱᱟᱣ ᱨᱮᱫᱚ ᱛᱤᱱᱟᱹᱜ ᱜᱟᱱ ᱯᱚᱭᱥᱟ ᱠᱷᱚᱨᱪᱟᱜ ᱠᱟᱱᱟ᱾ ᱛᱚᱵᱮ ᱛᱮᱦᱮᱧᱟᱜ ᱱᱚᱣᱟ ᱵᱷᱤᱰᱤᱭᱳ ᱨᱮᱧ ᱞᱟᱹᱭ ᱟᱵᱚᱱᱟ ᱫᱮᱞᱟ ᱡᱚᱛᱚ ᱥᱴᱮᱯ ᱵᱟᱭ ᱥᱴᱮᱯ᱾ ᱡᱚᱦᱟᱨ ᱜᱮ ᱜᱟᱛᱮ ᱠᱚ, ᱤᱧ ᱥᱟᱜᱟᱨ ᱢᱟᱱᱱᱩ ᱦᱮᱢᱵᱨᱚᱢ, ᱟᱛᱟᱝ ᱫᱟᱨᱟᱢᱮᱫ ᱯᱮ ᱠᱟᱹᱱᱟᱹᱧ ᱟᱵᱚᱣᱟᱜ ᱱᱚᱣᱟ ᱤᱭᱩᱴᱩᱵᱽ ᱪᱮᱱᱮᱞ ᱥᱤᱵᱤᱞ ᱚᱠᱛᱟ ᱨᱮ᱾ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮᱧ ᱞᱟᱹᱭ ᱟᱵᱚᱱᱟ ᱡᱮ ᱱᱚᱣᱟ 2024 ᱨᱮ ᱛᱤᱱᱟᱹᱜ ᱜᱟᱱ ᱯᱚᱭᱥᱟ ᱞᱟᱜᱟᱣ ᱠᱟᱛᱮ ᱢᱤᱰᱤᱭᱟᱢ ᱠᱳᱣᱟᱞᱤᱴᱤ ᱨᱮᱱᱟᱜ ᱵᱷᱤᱰᱤᱭᱳ ᱛᱤᱱᱟᱹᱜ ᱜᱟᱱ ᱯᱚᱭᱥᱟ ᱠᱷᱚᱨᱪᱟ ᱠᱟᱛᱮ ᱵᱚᱱ ᱵᱮᱱᱟᱣ ᱫᱟᱲᱮ ᱠᱮᱭᱟ᱾ ᱛᱚᱵᱮ ᱱᱚᱣᱟ ᱵᱟᱰᱟᱭ ᱞᱟᱹᱜᱤᱫ ᱧᱮᱞ ᱛᱟᱵᱚᱱ ᱯᱮ ᱱᱤᱭᱟᱹ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ, ᱟᱯᱮᱭᱟᱜ ᱚᱱᱛᱚᱨ ᱨᱮᱱᱟᱜ ᱥᱟᱱᱟᱢ ᱠᱚᱥᱪᱮᱱ ᱨᱮᱱᱟᱜ ᱮᱱᱥᱟᱨ ᱤᱧ ᱮᱢᱟ ᱯᱮᱭᱟ᱾ ᱛᱚᱵᱮ ᱡᱟᱹᱥᱛᱤ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱵᱷᱤᱰᱤᱭᱳ ᱵᱮᱱᱟᱣ ᱨᱮ ᱟᱹᱰᱤ ᱟᱭᱢᱟ ᱯᱨᱚᱥᱮᱥ ᱢᱮᱱᱟᱜᱼᱟ᱾ ᱥᱴᱮᱯ ᱵᱟᱭ ᱥᱴᱮᱯ ᱥᱟᱱᱟᱢᱟᱜ ᱢᱤᱫ ᱥᱮᱫ ᱠᱷᱚᱱ ᱤᱧ ᱞᱟᱹᱭ ᱤᱫᱤ ᱯᱮᱭᱟ ᱟᱨ ᱚᱱᱟ ᱨᱮᱱᱟᱜ ᱠᱷᱚᱨᱪᱟ ᱦᱚᱸᱧ ᱞᱟᱹᱭ ᱤᱫᱤ ᱯᱮᱭᱟ᱾ ᱛᱚᱵᱮ ᱫᱮᱞᱟ ᱟᱸᱡᱚᱢ ᱛᱟᱵᱚᱱ ᱯᱮ᱾ ᱵᱷᱤᱰᱤᱭᱳ ᱵᱮᱱᱟᱣ ᱨᱮᱱᱟᱜ ᱥᱟᱱᱟᱢ ᱠᱷᱚᱱ ᱢᱚᱦᱚᱛᱛᱚᱯᱩᱨᱱ, ᱥᱟᱱᱟᱢ ᱠᱷᱚᱱ ᱯᱟᱹᱦᱤᱞᱟᱜ ᱯᱟᱨᱴᱥ ᱫᱚ ᱠᱟᱱᱟ ᱞᱤᱨᱤᱠᱥ᱾ ᱦᱮᱸ ᱜᱟᱛᱮ ᱠᱚ, ᱞᱤᱨᱤᱠᱥ᱾ ᱡᱩᱫᱤ ᱟᱢ ᱞᱤᱨᱤᱠᱥ ᱨᱟᱭᱴᱟᱨ ᱠᱟᱱᱟᱢ, ᱛᱚᱵᱮ ᱱᱚᱣᱟ ᱟᱹᱰᱤ ᱢᱚᱡᱽ ᱠᱟᱛᱷᱟ ᱠᱟᱱᱟ᱾ ᱡᱩᱫᱤ ᱟᱢ ᱞᱤᱨᱤᱠᱥ ᱨᱟᱭᱴᱟᱨ ᱵᱟᱝ ᱠᱟᱱᱟᱢ, ᱛᱚᱵᱮ ᱡᱟᱦᱟᱸ ᱠᱷᱚᱱ ᱞᱤᱨᱤᱠᱥ ᱧᱟᱢ ᱦᱩᱭᱩᱜ ᱛᱟᱢᱟ, ᱟᱢᱨᱮᱱ ᱜᱟᱛᱮ ᱠᱚᱲᱟ ᱴᱷᱮᱡ, ᱡᱟᱦᱟᱸ ᱠᱷᱚᱱ ᱜᱮ ᱢᱤᱫᱴᱮᱱ ᱞᱤᱨᱤᱠᱥ ᱨᱮᱱᱟᱜ ᱡᱚᱜᱟᱲ ᱦᱩᱭᱩᱜ ᱛᱟᱢᱟ, ᱯᱨᱚᱯᱷᱮᱥᱚᱱᱟᱞ ᱞᱤᱨᱤᱠᱥ ᱨᱟᱭᱴᱟᱨ ᱴᱷᱮᱡ ᱪᱟᱞᱟᱣ ᱠᱟᱛᱮ ᱢᱤᱫᱴᱮᱱ ᱞᱤᱨᱤᱠᱥ ᱵᱚᱱ ᱠᱤᱨᱤᱧ ᱫᱟᱲᱮᱭᱟᱜᱼᱟ᱾ ᱞᱤᱨᱤᱠᱥ ᱨᱮᱱᱟᱜ ᱠᱳᱣᱟᱞᱤᱴᱤ ᱦᱤᱥᱟᱹᱵ ᱛᱮ ᱚᱱᱟ ᱨᱮᱱᱟᱜ ᱫᱟᱢ ᱦᱚᱸᱠᱚ ᱠᱷᱚᱡᱚᱜᱼᱟ᱾ ᱢᱟᱱ ᱞᱤᱭᱟ ᱢᱤᱫᱴᱮᱱ ᱞᱤᱨᱤᱠᱥ ᱵᱚᱱ ᱧᱟᱢ ᱠᱮᱫᱟ ᱟᱵᱚ 1500 ᱛᱮ, ᱚᱠᱟ ᱞᱮᱠᱟ ᱥᱮᱨᱮᱧ ᱦᱩᱭᱩᱜᱼᱟ, ᱪᱮᱫ ᱞᱮᱠᱟᱱ ᱥᱤᱝᱜᱟᱨ ᱟᱵᱚ ᱵᱚᱱ ᱠᱩᱥᱤᱭᱟᱠᱚᱣᱟ, ᱪᱮᱫ ᱞᱮᱠᱟᱱ ᱥᱤᱝᱜᱟᱨ ᱴᱷᱮᱱ ᱚᱱᱟ ᱞᱤᱨᱤᱠᱥ ᱵᱚᱱ ᱥᱮᱨᱮᱧ ᱦᱚᱪᱚᱭᱟ, ᱟᱯᱱᱟᱨ ᱢᱚᱱᱮ ᱠᱩᱥᱤ ᱦᱤᱥᱟᱹᱵ ᱛᱮ ᱥᱤᱝᱜᱟᱨ ᱥᱮᱸᱫᱽᱨᱟ ᱠᱚ ᱦᱩᱭᱩᱜ ᱛᱟᱵᱚᱱᱟ᱾ ᱟᱹᱰᱤ ᱟᱭᱢᱟ ᱚᱱᱠᱟᱱ ᱥᱤᱝᱜᱟᱨ ᱢᱮᱱᱟᱜ ᱠᱚᱣᱟ, ᱚᱠᱚᱭ ᱫᱚ ᱥᱟᱱᱟᱢ ᱜᱟᱱᱟ ᱟᱹᱰᱤ ᱠᱟᱡᱟᱠ ᱦᱤᱴᱚᱜ ᱠᱟᱱ ᱛᱟᱠᱚ, ᱡᱩᱫᱤ ᱩᱱᱤ ᱴᱷᱮᱱ ᱪᱟᱞᱟᱜ ᱠᱷᱟᱱ, ᱩᱱᱤ ᱴᱷᱮᱱ ᱥᱮᱨᱮᱧ ᱦᱚᱪᱚᱭ ᱠᱷᱟᱡ, ᱚᱱᱠᱟᱱ ᱥᱤᱝᱜᱟᱨ ᱫᱚ ᱛᱷᱚᱲᱟ ᱰᱷᱮᱨ ᱧᱚᱜ ᱪᱟᱨᱡᱽ ᱠᱚ ᱦᱟᱛᱟᱣᱟ᱾ ᱢᱤᱫᱴᱮᱱ ᱥᱤᱝᱜᱟᱨ ᱵᱚᱱ ᱧᱟᱢ ᱠᱚ ᱠᱷᱟᱱ, ᱥᱤᱝᱜᱟᱨ ᱫᱚ 3000 ᱠᱷᱚᱱ 5000 ᱴᱟᱠᱟ ᱦᱟᱹᱵᱤᱡ ᱠᱚ ᱪᱟᱨᱡᱽ ᱵᱚᱱᱟ ᱚᱱᱟ ᱥᱮᱨᱮᱧ ᱞᱟᱹᱜᱤᱫ᱾ ᱢᱟᱱ ᱞᱤᱭᱟ ᱢᱤᱫᱴᱮᱱ ᱠᱩᱲᱤ ᱵᱚᱱ ᱥᱮᱨᱮᱧ ᱦᱚᱪᱚᱭᱟ ᱟᱨ ᱢᱤᱫᱴᱮᱱ ᱠᱚᱲᱟ, ᱠᱚᱲᱟ ᱥᱤᱝᱜᱟᱨ ᱮ ᱦᱟᱛᱟᱣ ᱠᱮᱫᱟ 4000 ᱟᱨ ᱠᱩᱲᱤ ᱥᱤᱝᱜᱟᱨ ᱮ ᱦᱟᱛᱟᱣ ᱠᱮᱫᱟ 4000, ᱛᱚᱵᱮ ᱥᱤᱝᱜᱟᱨᱟᱜ ᱠᱷᱚᱨᱪᱟ ᱫᱚ ᱞᱟᱜᱟᱣ ᱵᱚᱱᱟ 8000᱾ ᱩᱱᱠᱤᱱ ᱥᱤᱝᱜᱟᱨ ᱥᱴᱩᱰᱤᱭᱳ ᱨᱮ ᱥᱮᱨᱮᱧ ᱦᱚᱪᱚ ᱠᱤᱱ ᱦᱩᱭᱩᱜᱼᱟ ᱟᱨ ᱥᱴᱩᱰᱤᱭᱳ ᱨᱮᱱᱟᱜ ᱪᱟᱨᱡᱽ ᱦᱚᱸ ᱟᱞᱟᱜᱽ ᱛᱮ ᱞᱟᱜᱟᱣ ᱵᱚᱱᱟ᱾ ᱛᱚᱵᱮ ᱜᱟᱛᱮ ᱠᱚ, ᱱᱚᱰᱮ ᱫᱚ ᱢᱤᱫᱴᱮᱱ ᱠᱟᱛᱷᱟ ᱟᱨᱦᱚᱸ ᱡᱟᱱᱟᱢᱚᱜ ᱠᱟᱱᱟ, ᱡᱩᱫᱤ ᱟᱵᱚ ᱥᱟᱱᱛᱟᱞᱤ ᱜᱟᱱᱟ ᱵᱚᱱ ᱨᱮᱠᱚᱨᱰᱤᱝ ᱦᱚᱪᱚᱭᱮᱫᱟ, ᱛᱚᱵᱮ ᱥᱟᱱᱛᱟᱞᱤ ᱜᱟᱱᱟ ᱫᱚ ᱵᱟᱨ ᱨᱚᱠᱚᱢ ᱨᱮᱱᱟᱜ ᱛᱟᱦᱮᱱ ᱠᱟᱱᱟ, ᱴᱨᱮᱰᱤᱥᱚᱱᱟᱞ ᱥᱚᱝ ᱟᱨ ᱢᱤᱫᱴᱮᱱ ᱫᱚ ᱛᱟᱦᱮᱱ ᱠᱟᱱᱟ ᱢᱚᱰᱟᱨᱱ ᱥᱚᱝ᱾ ᱛᱚᱵᱮ ᱜᱟᱛᱮ ᱠᱚ, ᱚᱱᱟ ᱨᱮᱱᱟᱜ ᱪᱟᱨᱡᱽ ᱦᱚᱸ ᱟᱞᱟᱜᱽ ᱟᱞᱟᱜᱽ ᱛᱟᱦᱮᱱ ᱠᱟᱱᱟ᱾ ᱛᱚᱵᱮ ᱵᱟᱰᱟᱭ ᱛᱟᱵᱚᱱ ᱯᱮ, ᱴᱨᱮᱰᱤᱥᱚᱱᱟᱞ ᱥᱚᱝ ᱫᱚ ᱚᱠᱟ ᱞᱮᱠᱟᱱᱟᱜ ᱵᱚᱱ ᱢᱮᱛᱟᱜ ᱠᱟᱱᱟ? ᱴᱨᱮᱰᱤᱥᱚᱱᱟᱞ ᱥᱚᱝ ᱨᱮᱱᱟᱜ ᱢᱚᱛᱞᱚᱵ ᱫᱚ ᱦᱩᱭᱩᱜ ᱠᱟᱱᱟ ᱚᱱᱠᱟᱱ ᱥᱮᱨᱮᱧ, ᱚᱠᱟ ᱫᱚ ᱟᱵᱚ ᱥᱟᱱᱛᱟᱲ ᱥᱚᱢᱟᱡᱽ ᱨᱮ ᱪᱟᱞᱟᱜ ᱠᱟᱱ, ᱡᱮᱭᱥᱮ ᱵᱚᱱ ᱢᱮᱱ ᱠᱮᱭᱟ ᱫᱚᱝ, ᱞᱟᱜᱽᱬᱮ, ᱫᱩᱨᱩᱢ ᱡᱟᱜ, ᱥᱚᱨᱦᱟᱭ, ᱫᱟᱸᱥᱟᱭ, ᱟᱨᱦᱚᱸ ᱟᱹᱰᱤ ᱟᱭᱢᱟ ᱴᱨᱮᱰᱤᱥᱚᱱᱟᱞ ᱥᱮᱨᱮᱧ ᱢᱮᱱᱟᱜᱼᱟ᱾ ᱱᱚᱣᱟ ᱴᱨᱮᱰᱤᱥᱚᱱᱟᱞ ᱥᱮᱨᱮᱧ ᱨᱮᱱᱟᱜ ᱠᱷᱚᱨᱪᱟ ᱫᱚ ᱥᱴᱩᱰᱤᱭᱳ ᱨᱮᱠᱚ ᱦᱟᱛᱟᱣᱟ ᱱᱤᱭᱟᱹ 2024 ᱨᱮ ᱠᱚᱢ ᱥᱮ ᱠᱚᱢ 3000, 3500᱾ ᱢᱚᱰᱟᱨᱱ ᱥᱮᱨᱮᱧ ᱨᱮᱱᱟᱜ ᱱᱤᱛᱟᱜ ᱪᱟᱨᱡᱽ ᱫᱚ ᱠᱟᱱᱟ, 2024 ᱨᱮᱱᱟᱜ ᱪᱟᱨᱡᱽ ᱫᱚ ᱠᱟᱱᱟ 4000 ᱴᱟᱠᱟ᱾ ᱱᱚᱣᱟ 4000 ᱴᱟᱠᱟ ᱛᱮᱜᱮ ᱮᱰᱤᱴᱤᱝ ᱠᱟᱛᱮ, ᱠᱚᱢᱯᱞᱤᱴ ᱠᱟᱛᱮ ᱢᱤᱫᱴᱮᱱ ᱥᱮᱨᱮᱧ ᱠᱚ ᱮᱢᱟ ᱵᱚᱱᱟ᱾ ᱛᱤᱱᱟᱹᱜ ᱞᱟᱜᱟᱣ ᱵᱚᱱᱟ ᱥᱮᱨᱮᱧ ᱨᱮ, ᱫᱮᱞᱟ ᱵᱚᱱ ᱡᱚᱲ ᱠᱟᱜ ᱞᱮᱜᱮ ᱢᱤᱫ ᱫᱷᱚᱢ᱾ ᱞᱤᱨᱤᱠᱥ ᱨᱮᱱᱟᱜ ᱞᱟᱜᱟᱣ ᱵᱚᱱᱟ 1500, ᱵᱟᱱᱟᱨ ᱥᱤᱝᱜᱟᱨᱟᱜ ᱛᱮ ᱢᱤᱞᱟᱹᱣ ᱠᱟᱛᱮ ᱞᱟᱜᱟᱣ ᱵᱚᱱᱟ 8000, ᱟᱨ ᱥᱴᱩᱰᱤᱭᱳ ᱨᱮᱱᱟᱜ ᱠᱷᱚᱨᱪᱟ ᱞᱟᱜᱟᱣ ᱵᱚᱱᱟ 4000᱾ ᱛᱚᱵᱮ ᱱᱚᱣᱟ ᱠᱚ ᱥᱟᱱᱟᱢ ᱡᱚᱲ ᱠᱟᱛᱮ ᱫᱚ ᱦᱩᱭᱩᱜ ᱠᱟᱱᱟ 15,500᱾ ᱱᱚᱣᱟ ᱫᱚ ᱟᱯᱮ ᱦᱤᱥᱟᱹᱵ ᱛᱮ ᱱᱤᱨᱵᱷᱚᱨᱚᱜ ᱠᱟᱱᱟ, ᱟᱯᱮ ᱪᱮᱫ ᱞᱮᱠᱟ ᱯᱮ ᱜᱟᱞᱢᱟᱨᱟᱣ ᱫᱟᱲᱮᱭᱟᱜᱼᱟ, ᱟᱯᱮ ᱪᱮᱫ ᱞᱮᱠᱟᱱ ᱥᱤᱝᱜᱟᱨ ᱯᱮ ᱧᱟᱢ ᱠᱚᱣᱟ, ᱱᱚᱣᱟ ᱰᱤᱯᱮᱱᱰᱚᱜ ᱠᱟᱱᱟ ᱟᱯᱮ ᱨᱮ᱾ ᱛᱚᱵᱮ ᱥᱮᱨᱮᱧ ᱢᱟ ᱠᱚᱢᱯᱞᱤᱴ ᱮᱱ ᱛᱟᱵᱚᱱ, ᱥᱮᱨᱮᱧ ᱠᱚᱢᱯᱞᱤᱴ ᱢᱚᱛᱚ ᱠᱚᱛᱮ ᱫᱚ ᱠᱩᱥᱤ ᱨᱮᱱᱟᱜ ᱡᱟᱦᱟᱱ ᱠᱟᱛᱷᱟ ᱫᱚ ᱵᱟᱝ ᱦᱮᱡ ᱦᱟᱛᱟᱲ ᱠᱟᱱᱟ᱾ ᱱᱤᱛᱚᱜ ᱫᱚ ᱟᱨᱦᱚᱸ ᱟᱹᱰᱤ ᱞᱟᱢᱵᱟ ᱪᱟᱣᱲᱟ ᱯᱨᱚᱥᱮᱥ ᱥᱟᱨᱮᱡ ᱠᱟᱱᱟ᱾ ᱱᱤᱛᱚᱜ ᱫᱚ ᱮᱦᱚᱵᱚᱜᱼᱟ ᱵᱷᱤᱰᱤᱭᱳ ᱥᱩᱴᱤᱝ ᱨᱮᱱᱟᱜ ᱠᱟᱹᱢᱤ᱾ ᱡᱩᱫᱤ ᱟᱢ ᱠᱟᱱ ᱜᱮᱭᱟᱢ ᱢᱤᱫᱴᱮᱱ ᱰᱟᱭᱨᱮᱠᱴᱚᱨ, ᱛᱚᱵᱮ ᱢᱟ ᱡᱟᱦᱟᱱ ᱠᱟᱛᱷᱟ ᱵᱟᱝ ᱠᱟᱱ᱾ ᱡᱩᱫᱤ ᱢᱤᱫᱴᱮᱱ ᱰᱟᱭᱨᱮᱠᱴᱚᱨ ᱥᱮᱸᱫᱽᱨᱟᱭ ᱦᱩᱭᱩᱜ ᱛᱟᱢᱟ, ᱛᱚᱵᱮ ᱰᱟᱭᱨᱮᱠᱴᱚᱨ ᱢᱤᱫᱴᱮᱱ ᱵᱷᱤᱰᱤᱭᱳ ᱰᱟᱭᱨᱮᱠᱴ ᱨᱮ ᱠᱚᱢ ᱥᱮ ᱠᱚᱢ 3000 ᱴᱟᱠᱟᱭ ᱦᱟᱛᱟᱣᱟ᱾ ᱤᱱᱟᱹ ᱠᱟᱛᱮ ᱢᱤᱫᱴᱮᱱ ᱦᱤᱨᱳ ᱥᱮᱸᱫᱽᱨᱟᱭ ᱦᱩᱭᱩᱜᱼᱟ, ᱦᱤᱨᱳ ᱩᱱᱤ ᱦᱟᱛᱟᱣᱟ 4000 ᱠᱷᱚᱱ 8000᱾ ᱦᱤᱨᱳ ᱦᱚᱸ ᱟᱯᱱᱟ ᱟᱯᱱᱤ ᱯᱨᱚᱥᱤᱫᱽᱫᱷᱤ ᱦᱤᱥᱟᱹᱵ ᱛᱮ, ᱟᱯᱱᱟ ᱟᱯᱱᱤ ᱠᱣᱟᱞᱤᱴᱤ ᱦᱤᱥᱟᱹᱵ ᱛᱮ ᱪᱟᱨᱡᱽ ᱠᱚ ᱦᱟᱛᱟᱣᱟ᱾ ᱪᱮᱫ ᱞᱮᱠᱟᱱ ᱦᱤᱨᱳ ᱵᱚᱱ ᱥᱮᱸᱫᱽᱨᱟ ᱫᱟᱲᱮᱭᱟᱠᱚ ᱠᱟᱱᱟ? ᱡᱩᱫᱤ ᱟᱵᱚ ᱢᱤᱰᱤᱭᱟᱢ ᱠᱣᱟᱞᱤᱴᱤ ᱨᱮᱱ ᱦᱤᱨᱳ ᱵᱚᱱ ᱥᱮᱸᱫᱽᱨᱟ ᱠᱚᱣᱟ, ᱚᱠᱚᱭ ᱫᱚ ᱟᱹᱰᱤ ᱦᱚᱸ ᱵᱟᱭ ᱯᱨᱚᱥᱤᱫᱷᱟ ᱟᱨ ᱟᱹᱰᱤ ᱦᱚᱸ ᱵᱟᱭ ᱵᱮᱠᱟᱨᱟ, ᱚᱱᱠᱟᱱ ᱠᱚ ᱦᱤᱨᱳ ᱵᱚᱱ ᱥᱮᱸᱫᱽᱨᱟ ᱠᱚ ᱠᱷᱟᱱ ᱠᱚᱢ ᱥᱮ ᱠᱚᱢ ᱦᱤᱨᱳᱣᱟᱜ ᱪᱟᱨᱡᱽ ᱞᱟᱜᱟᱣ ᱵᱚᱱᱟ ᱜᱟᱛᱮ ᱠᱚ 4000 ᱴᱟᱠᱟ, ᱟᱨ ᱦᱤᱨᱳᱭᱤᱱ ᱦᱚᱸ 4000 ᱴᱟᱠᱟ᱾ ᱛᱚ 4-4000 ᱴᱟᱠᱟ ᱠᱤᱱ ᱦᱟᱛᱟᱣᱟ ᱦᱤᱨᱳ ᱟᱨ ᱦᱤᱨᱳᱭᱤᱱ᱾ ᱟᱨ ᱡᱩᱫᱤ ᱥᱟᱭᱤᱰ ᱰᱟᱱᱥᱟᱨ ᱵᱚᱱ ᱫᱚᱦᱚᱭ ᱠᱚ ᱠᱷᱟᱱ, ᱥᱟᱭᱤᱰ ᱰᱟᱱᱥᱟᱨᱟᱜ ᱠᱷᱚᱨᱪᱟ ᱦᱚᱸ ᱞᱟᱜᱟᱣ ᱵᱚᱱᱟ, ᱯᱩᱱᱭᱟ ᱠᱚᱲᱟ ᱯᱩᱱᱭᱟ ᱠᱩᱲᱤ ᱡᱚᱛᱚ ᱢᱤᱞᱟᱹᱣ ᱠᱟᱛᱮ ᱩᱱᱠᱩᱣᱟᱜ ᱠᱷᱚᱨᱪᱟ ᱦᱚᱸ ᱞᱟᱜᱟᱜ ᱠᱟᱱᱟ᱾ ᱛᱚᱵᱮ ᱜᱟᱛᱮ ᱠᱚ ᱱᱚᱰᱮ ᱰᱟᱭᱨᱮᱠᱴᱚᱨᱟᱜ 3000, ᱦᱤᱨᱳᱣᱟᱜ 4000, ᱦᱤᱨᱳᱭᱤᱱᱟᱜ 4000 ᱟᱨ ᱥᱟᱭᱤᱰ ᱰᱟᱱᱥᱟᱨᱟᱜ 4000᱾ ᱛᱚᱵᱮ ᱱᱤᱱᱟᱹᱜ ᱵᱤᱞ ᱵᱮᱴᱷᱟᱹᱣ ᱮᱱᱟ ᱱᱚᱰᱮ᱾ ᱜᱟᱛᱮ ᱠᱚ, ᱱᱩᱠᱩ ᱧᱟᱢ ᱥᱟᱢᱴᱟᱣ ᱠᱟᱛᱮ ᱱᱤᱛᱚᱜ ᱫᱚ ᱡᱟᱹᱨᱩᱲᱟ ᱢᱤᱫᱴᱮᱱ ᱠᱮᱢᱨᱟᱢᱮᱱ᱾ ᱵᱟᱨ ᱨᱚᱠᱚᱢ ᱛᱮ ᱱᱚᱰᱮ ᱠᱮᱢᱨᱟ ᱵᱚᱱ ᱧᱟᱢ ᱫᱟᱲᱮᱭᱟᱜᱼᱟ, ᱢᱤᱫ ᱨᱚᱠᱚᱢ ᱫᱚ ᱨᱮᱱᱴᱟᱞ ᱨᱮ ᱟᱨ ᱢᱤᱫ ᱨᱚᱠᱚᱢ ᱫᱚ ᱯᱮᱠᱮᱡᱤᱝ ᱨᱮ᱾ ᱛᱚᱵᱮ ᱯᱮᱠᱮᱡᱤᱝ ᱨᱮᱱᱟᱜ ᱥᱮᱵᱟ ᱫᱚ ᱱᱮᱜᱼᱮ ᱱᱚᱝᱠᱟ ᱵᱚᱱ ᱧᱟᱢ ᱫᱟᱲᱮᱭᱟᱜᱼᱟ᱾ ᱯᱮᱠᱮᱡᱤᱝ ᱦᱤᱥᱟᱹᱵ ᱛᱮᱵᱚᱱ ᱜᱟᱞᱢᱟᱨᱟᱣ ᱞᱮᱠᱷᱟᱱ ᱟᱞᱟᱜᱽ ᱟᱞᱟᱜᱽ ᱯᱮᱠᱮᱡᱽ ᱛᱟᱦᱮᱱ ᱠᱟᱱᱟ, ᱡᱮᱭᱥᱮ 8000 ᱨᱮᱱᱟᱜ, 10,000 ᱨᱮᱱᱟᱜ, 15,000, 20,000, ᱟᱞᱟᱜᱽ ᱟᱞᱟᱜᱽ ᱛᱟᱦᱮᱱ ᱠᱟᱱᱟ᱾ ᱟᱨ ᱱᱚᱣᱟ ᱨᱮᱫᱚ ᱜᱟᱛᱮ ᱠᱚ ᱠᱮᱢᱨᱟᱢᱮᱱ ᱠᱚ ᱦᱤᱡᱩᱜᱼᱟ, ᱵᱷᱤᱰᱤᱭᱳ ᱠᱚ ᱥᱩᱴᱟ ᱟᱨ ᱟᱠᱚ ᱜᱮ ᱮᱰᱤᱴᱤᱝ ᱠᱟᱛᱮ ᱯᱩᱨᱟᱹ ᱠᱚᱢᱯᱞᱤᱴ ᱵᱷᱤᱰᱤᱭᱳ ᱠᱚ ᱮᱢᱟ ᱵᱚᱱᱟ᱾ ᱱᱚᱣᱟ ᱯᱷᱟᱭᱫᱟ ᱛᱟᱦᱮᱱ ᱠᱟᱱᱟ ᱯᱮᱠᱮᱡᱤᱝ ᱨᱮ ᱦᱟᱛᱟᱣ ᱨᱮᱱᱟᱜ᱾ ᱡᱩᱫᱤ ᱟᱯᱮ ᱦᱚᱸ ᱯᱮᱠᱮᱡᱤᱝ ᱨᱮ ᱯᱮ ᱜᱟᱞᱢᱟᱨᱟᱣ ᱠᱷᱟᱱ, ᱚᱱᱠᱟᱱ ᱠᱮᱢᱨᱟᱢᱮᱱ ᱯᱮ ᱧᱟᱢᱮᱫ ᱠᱚ ᱠᱷᱟᱱ, ᱚᱱᱠᱟᱱ ᱮᱰᱤᱴᱟᱨ ᱯᱮ ᱧᱟᱢ ᱠᱚ ᱠᱷᱟᱱ, ᱚᱱᱠᱟᱱ ᱦᱚᱲ ᱴᱷᱮᱱ ᱜᱮ ᱜᱟᱞᱢᱟᱨᱟᱜ ᱛᱟᱵᱚᱱ ᱯᱮ᱾ ᱩᱱᱠᱩ ᱫᱚ ᱢᱤᱫ ᱫᱚᱢ ᱨᱮ ᱠᱚᱢᱯᱞᱤᱴ ᱠᱟᱛᱮ ᱵᱷᱤᱰᱤᱭᱳ ᱠᱚ ᱮᱢᱚᱜᱼᱟ᱾ ᱟᱨ ᱡᱩᱫᱤ ᱨᱮᱱᱴᱟᱞ ᱨᱮᱵᱚᱱ ᱢᱟᱸᱜᱟᱣ ᱠᱷᱟᱱ, ᱨᱮᱱᱴᱟᱞ ᱨᱮᱵᱚᱱ ᱜᱟᱞᱢᱟᱨᱟᱣ ᱠᱷᱟᱱ ᱫᱚ ᱠᱮᱢᱮᱨᱟᱢᱮᱱ ᱦᱤᱡᱩᱜᱼᱟ, ᱮᱞᱵᱟᱢ ᱮ ᱥᱩᱴ ᱦᱚᱴᱚ ᱠᱟᱜᱼᱟ, ᱮᱰᱤᱴᱤᱝ ᱞᱟᱹᱜᱤᱫ ᱫᱚ ᱟᱨᱦᱚᱸ ᱮᱴᱟᱜ ᱦᱚᱲ ᱧᱟᱢ ᱠᱚ ᱦᱩᱭᱩᱜ ᱛᱟᱵᱚᱱᱟ᱾ ᱚᱱᱟ ᱰᱤᱥᱮᱰᱵᱷᱟᱱᱴᱮᱡᱽ ᱛᱟᱦᱮᱱ ᱠᱟᱱᱟ ᱱᱤᱭᱟᱹ ᱨᱮᱱᱴᱟᱞ ᱨᱮᱫᱚ᱾ ᱡᱩᱫᱤ ᱟᱯᱮᱭᱟᱜ ᱴᱤᱢ ᱨᱮ ᱚᱱᱠᱟᱱ ᱠᱚᱲᱟ ᱢᱮᱱᱟᱜ ᱠᱚᱣᱟ ᱚᱠᱚᱭ ᱫᱚ ᱟᱠᱚ ᱛᱮᱠᱚ ᱮᱰᱤᱴᱤᱝ ᱥᱮ ᱟᱢ ᱦᱚᱸᱢ ᱮᱰᱤᱴᱟᱨ ᱠᱟᱱ ᱠᱷᱟᱡ, ᱛᱚᱵᱮ ᱢᱟ ᱢᱤᱫᱴᱮᱱ ᱟᱹᱰᱤ ᱢᱚᱡᱽ ᱠᱟᱛᱷᱟ ᱠᱟᱱᱟ᱾ ᱛᱚᱵᱮ ᱱᱚᱣᱟ ᱠᱟᱱᱟ ᱠᱮᱢᱮᱨᱟ ᱢᱮᱱᱟᱜ᱾ ᱛᱚᱵᱮ ᱜᱟᱛᱮ ᱠᱚ, ᱞᱳ ᱵᱟᱡᱮᱴ ᱦᱤᱥᱟᱹᱵ ᱛᱮᱵᱚᱱ ᱜᱟᱞᱢᱟᱨᱟᱜ ᱠᱟᱱ ᱠᱷᱟᱱ, ᱢᱟᱱ ᱞᱤᱭᱟ ᱨᱮᱱᱴᱟᱞ ᱨᱮᱵᱚᱱ ᱢᱟᱸᱜᱟᱣᱮᱫ ᱠᱷᱟᱱ 2500, 2500, ᱵᱟᱨ ᱫᱤᱱ ᱨᱮᱱᱟᱜ ᱞᱟᱜᱟᱣ ᱵᱚᱱᱟ 5000᱾ ᱟᱨ ᱜᱟᱛᱮ ᱠᱚ, ᱚᱠᱟ ᱯᱮᱠᱮᱡᱽ ᱨᱮᱵᱚᱱ ᱜᱟᱞᱢᱟᱨᱟᱜ ᱠᱟᱱ ᱠᱷᱟᱱ, ᱛᱚᱵᱮ ᱢᱟᱱ ᱞᱤᱭᱟ ᱟᱵᱚ ᱵᱚᱱ ᱦᱟᱛᱟᱣᱟ 10,000 ᱨᱮᱱᱟᱜ ᱯᱮᱠᱮᱡᱽ, ᱱᱤᱭᱟᱹ ᱫᱚ ᱮᱰᱤᱴᱤᱝ ᱦᱟᱹᱵᱤᱡ ᱨᱮᱱᱟᱜ᱾ ᱛᱚᱵᱮ ᱱᱚᱰᱮ ᱟᱵᱚ ᱠᱮᱢᱮᱨᱟ ᱨᱮ ᱞᱟᱜᱽᱵᱷᱟᱜᱽ ᱯᱚᱭᱥᱟ ᱠᱷᱚᱨᱪᱟ ᱟᱵᱚᱱᱟ, ᱢᱟᱱ ᱞᱤᱭᱟ ᱯᱮᱠᱮᱡᱽ ᱜᱮᱵᱚᱱ ᱦᱟᱛᱟᱣ ᱠᱮᱫᱟ 10,000, ᱛᱚᱵᱮ ᱵᱷᱤᱰᱤᱭᱳ ᱥᱩᱴᱤᱝ ᱨᱮᱱᱟᱜ ᱞᱟᱜᱟᱣ ᱵᱚᱱᱟ 10,000 ᱴᱟᱠᱟ᱾ ᱟᱨ ᱱᱤᱛᱚᱜ ᱫᱚ ᱢᱤᱫᱴᱮᱱ ᱠᱟᱛᱷᱟ ᱞᱟᱹᱞᱟᱹᱭ ᱫᱚ ᱢᱩᱥᱠᱤᱞ ᱧᱚᱜ ᱜᱮᱭᱟ, ᱚᱠᱟ ᱞᱮᱠᱟᱱ ᱥᱤᱱ ᱮᱢ ᱦᱟᱛᱟᱣᱟ, ᱚᱠᱟ ᱞᱮᱠᱟᱱ ᱞᱳᱠᱮᱥᱚᱱ ᱨᱮ ᱪᱟᱞᱟᱜ ᱢᱮᱱᱟᱜ, ᱚᱱᱟ ᱦᱤᱥᱟᱹᱵ ᱛᱮ ᱯᱚᱭᱥᱟ ᱠᱷᱚᱨᱪᱟᱜ ᱠᱟᱱᱟ᱾ ᱱᱤᱭᱟᱹ ᱫᱚ ᱟᱯᱮ ᱨᱮ ᱱᱤᱨᱵᱷᱚᱨᱚᱜ ᱠᱟᱱᱟ, ᱛᱤᱱᱟᱹᱜ ᱨᱮᱱᱟᱜ ᱯᱮᱴᱨᱳᱞ ᱯᱮ ᱡᱮᱨᱮᱫ ᱫᱟ, ᱛᱤᱱᱟᱹᱜ ᱨᱮᱱᱟᱜ ᱯᱮ ᱱᱟᱥᱛᱟᱜ ᱠᱟᱱᱟ, ᱛᱤᱱᱟᱹᱜ ᱨᱮᱱᱟᱜ ᱡᱚᱢ ᱧᱩ, ᱜᱟᱹᱰᱤ ᱵᱷᱟᱲᱟ ᱠᱷᱚᱨᱪᱟ, ᱱᱚᱣᱟ ᱫᱚ ᱟᱯᱱᱟᱨ ᱥᱮ ᱰᱟᱭᱨᱮᱠᱴᱚᱨ ᱥᱮ ᱯᱨᱚᱰᱭᱩᱥᱟᱨ ᱥᱮ ᱟᱢ ᱴᱷᱮᱱ ᱱᱤᱭᱟᱹ ᱫᱚ ᱱᱤᱨᱵᱷᱚᱨᱚᱜ ᱠᱟᱱᱟ᱾ ᱛᱚᱵᱮ ᱜᱟᱛᱮ ᱠᱚ, ᱥᱟᱱᱟᱢ ᱠᱷᱚᱱ ᱢᱩᱪᱟᱹᱫ ᱨᱮ ᱫᱮᱞᱟ ᱱᱤᱭᱟᱹ ᱨᱮᱱᱟᱜ ᱴᱳᱴᱟᱞ ᱠᱷᱚᱨᱪᱟ ᱵᱚᱱ ᱧᱮᱞ ᱠᱟᱜ ᱜᱮ ᱛᱤᱱᱟᱹᱜ ᱦᱮᱡ ᱮᱱᱟ᱾ ᱛᱚᱵᱮ 1 ᱱᱚᱢᱵᱚᱨ ᱨᱮ ᱟᱵᱚ ᱡᱚᱛᱚ ᱠᱷᱚᱱ ᱞᱟᱦᱟ ᱨᱮᱵᱚᱱ ᱧᱮᱞ ᱮᱫᱟ ᱞᱤᱨᱤᱠᱥ, ᱞᱤᱨᱤᱠᱥ ᱨᱮᱱᱟᱜ ᱵᱚᱱ ᱧᱮᱞ ᱞᱮᱫᱟ 1500 ᱴᱟᱠᱟ᱾ ᱤᱱᱟᱹ ᱠᱟᱛᱮ ᱢᱮᱞ ᱥᱤᱝᱜᱟᱨ ᱨᱮᱱᱟᱜ ᱵᱚᱱ ᱧᱮᱞ ᱞᱮᱫᱟ 4000, ᱟᱨ ᱯᱷᱤᱢᱮᱞ ᱥᱤᱝᱜᱟᱨ ᱨᱮᱱᱟᱜ ᱵᱚᱱ ᱧᱮᱞ ᱞᱮᱫᱟ 4000᱾ ᱩᱱᱠᱤᱱ ᱵᱟᱱᱟ ᱦᱚᱲᱟᱜ ᱥᱤᱝᱜᱟᱨ ᱛᱮ ᱦᱩᱭ ᱞᱮᱱᱟ 8000᱾ ᱤᱱᱟᱹ ᱠᱟᱛᱮ ᱨᱮᱠᱚᱨᱰᱤᱝ ᱨᱮᱱᱟᱜ ᱛᱟᱦᱮᱸ ᱠᱟᱱᱟ, ᱢᱚᱛᱞᱚᱵ ᱴᱳᱴᱟᱞ ᱥᱴᱩᱰᱤᱭᱳ ᱨᱮᱱᱟᱜ ᱠᱷᱚᱨᱪᱟ, ᱯᱩᱨᱟᱹ ᱥᱮᱨᱮᱧ ᱠᱚᱢᱯᱞᱤᱴ ᱨᱮᱱᱟᱜ ᱠᱷᱚᱨᱪᱟ ᱞᱟᱜᱟᱣ ᱵᱚᱱ ᱛᱟᱦᱮᱱᱟ 13,500᱾ ᱤᱱᱟᱹ ᱠᱟᱛᱮ ᱵᱷᱤᱰᱤᱭᱳ ᱨᱮ ᱚᱠᱚᱭ ᱰᱟᱭᱨᱮᱠᱴᱚᱨ ᱵᱚᱱ ᱧᱮᱞ ᱞᱮᱫᱮᱭᱟ, ᱰᱟᱭᱨᱮᱠᱴᱚᱨᱟᱜ ᱯᱚᱭᱥᱟ ᱛᱟᱦᱮᱸ ᱠᱟᱱᱟ 3000, ᱤᱱᱟᱹ ᱠᱟᱛᱮ ᱦᱤᱨᱳᱣᱟᱜ ᱛᱟᱦᱮᱸ ᱠᱟᱱᱟ 4000, ᱤᱱᱟᱹ ᱠᱟᱛᱮ ᱦᱤᱨᱳᱭᱤᱱᱟᱜ ᱰᱟᱱᱥ ᱜᱨᱩᱯᱟᱜ ᱠᱷᱚᱨᱪᱟ ᱞᱟᱜᱟᱣ ᱞᱮᱱᱟ 4000᱾ ᱟᱨ ᱚᱱᱠᱟ ᱯᱮᱠᱮᱡᱽ ᱨᱮ ᱟᱵᱚ ᱠᱮᱢᱮᱨᱟ ᱵᱚᱱ ᱦᱟᱛᱟᱣ ᱠᱮᱫ, ᱮᱰᱤᱴᱤᱝ ᱦᱟᱹᱵᱤᱡ ᱨᱮᱱᱟᱜ, ᱯᱩᱨᱟᱹ ᱵᱷᱤᱰᱤᱭᱳ ᱠᱚᱢᱯᱞᱤᱴ ᱨᱮᱱᱟᱜ, ᱚᱱᱟ ᱨᱮᱱᱟᱜ ᱞᱟᱜᱟᱣ ᱵᱚᱱᱟ 10,000᱾ ᱴᱳᱴᱟᱞ ᱞᱟᱜᱟᱣ ᱵᱚᱱᱟ ᱱᱚᱜᱼᱚ ᱱᱤᱱᱟᱹᱜ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ ᱥᱠᱨᱤᱱ ᱨᱮ, ᱯᱩᱨᱟᱹ ᱞᱟᱹᱴᱩ ᱛᱮ ᱥᱠᱨᱤᱱ ᱨᱮᱧ ᱩᱫᱩᱜ ᱠᱟᱫᱟ᱾ 2024 ᱨᱮ ᱢᱤᱫᱴᱮᱱ ᱱᱤᱭᱩ ᱥᱟᱱᱛᱷᱟᱞᱤ ᱮᱞᱵᱟᱢ ᱵᱷᱤᱰᱤᱭᱳ ᱵᱮᱱᱟᱣ ᱨᱮ ᱞᱟᱜᱽᱵᱷᱟᱜᱽ ᱱᱤᱱᱟᱹᱜ ᱯᱚᱭᱥᱟ ᱞᱟᱜᱟᱣᱼᱟ᱾ ᱟᱨ ᱱᱤᱭᱟᱹ ᱫᱚ ᱟᱯᱮ ᱨᱮ ᱱᱤᱨᱵᱷᱚᱨᱚᱜ ᱠᱟᱱᱟ ᱪᱮᱫ ᱞᱮᱠᱟ ᱠᱳᱣᱟᱞᱤᱴᱤ ᱯᱮ ᱠᱷᱚᱡᱚᱜ ᱠᱟᱱᱟ᱾ ᱡᱩᱫᱤ ᱢᱟᱦᱜᱟ ᱢᱟᱦᱜᱟ ᱦᱤᱨᱳᱭᱤᱱ ᱯᱮ ᱧᱟᱢᱮᱫ ᱠᱚᱣᱟ, ᱢᱟᱦᱜᱟ ᱢᱟᱦᱜᱟ ᱥᱤᱝᱜᱟᱨ ᱯᱮ ᱧᱟᱢᱮᱫ ᱠᱚᱣᱟ, ᱚᱱᱟ ᱫᱚ ᱟᱯᱮ ᱨᱮ ᱰᱤᱯᱮᱱᱰᱚᱜ ᱠᱟᱱᱟ᱾ ᱱᱤᱭᱟᱹ ᱫᱚ ᱢᱤᱫᱴᱮᱱ ᱞᱳ ᱵᱟᱡᱮᱴ ᱨᱮ ᱢᱤᱫᱴᱮᱱ ᱮᱞᱵᱟᱢ ᱵᱮᱱᱟᱜ ᱠᱟᱱ, ᱚᱱᱟᱧ ᱞᱟᱹᱭᱟᱫ ᱵᱚᱱᱟ᱾ ᱱᱤᱭᱟᱹ ᱤᱧᱟᱹᱜ ᱪᱮᱱᱮᱞ ᱨᱮ ᱟᱹᱰᱤ ᱟᱭᱢᱟ ᱦᱤᱨᱳ ᱦᱤᱨᱳᱭᱤᱱ ᱠᱚᱣᱟᱜ ᱵᱟᱭᱳᱜᱨᱟᱯᱷᱤ ᱵᱷᱤᱰᱤᱭᱳᱧ ᱰᱟᱞᱟᱣ ᱠᱟᱫᱟ, ᱡᱮ ᱩᱱᱠᱩ ᱦᱤᱨᱳᱭᱤᱱ ᱫᱚ ᱟᱠᱚᱣᱟᱜ ᱢᱤᱫᱴᱮᱱ ᱵᱷᱤᱰᱤᱭᱳ ᱨᱮ, ᱢᱤᱫᱴᱮᱱ ᱵᱷᱤᱰᱤᱭᱳ ᱮᱞᱵᱟᱢ ᱵᱮᱱᱟᱣ ᱨᱮ ᱛᱤᱱᱟᱹᱜ ᱯᱚᱭᱥᱟ ᱪᱟᱨᱡᱽ ᱠᱚ ᱦᱟᱛᱟᱣ ᱮᱫᱟ᱾ ᱡᱩᱫᱤ ᱚᱱᱟ ᱪᱮᱠ ᱥᱟᱱᱟᱭᱮᱫ ᱯᱮᱭᱟ, ᱛᱚᱵᱮ ᱤᱧᱟᱹᱜ ᱱᱚᱣᱟ ᱤᱭᱩᱴᱩᱵᱽ ᱪᱮᱱᱮᱞ ᱨᱮ ᱪᱟᱞᱟᱣ ᱠᱟᱛᱮ ᱯᱮ ᱥᱮᱸᱫᱽᱨᱟ ᱫᱟᱲᱮᱭᱟᱠᱚᱣᱟ᱾ ᱥᱟᱶᱛᱮ ᱜᱟᱛᱮ ᱠᱚ, ᱡᱟᱦᱟᱸᱭ ᱚᱱᱠᱟᱱ ᱦᱚᱲ ᱯᱮ ᱧᱮᱞ ᱮᱫᱟ ᱚᱠᱚᱭ ᱫᱚ ᱞᱤᱨᱤᱠᱥ ᱡᱟᱹᱨᱩᱲ ᱟᱯᱮᱭᱟ, ᱤᱧ ᱴᱷᱮᱱ ᱯᱮ ᱥᱚᱢᱯᱚᱨᱠ ᱫᱟᱲᱮᱭᱟᱜᱼᱟ, ᱤᱧ ᱞᱤᱨᱤᱠᱥ ᱤᱧ ᱮᱢᱟ ᱫᱟᱲᱮᱭᱟᱯᱮᱭᱟ᱾ ᱡᱩᱫᱤ ᱯᱮ ᱠᱩᱥᱤᱭᱟᱜ ᱠᱷᱟᱡ ᱚᱱᱟ ᱞᱤᱨᱤᱠᱥ ᱯᱮ ᱯᱟᱨᱪᱮᱥ ᱫᱟᱲᱮᱭᱟᱜᱼᱟ ᱤᱧ ᱴᱷᱮᱱ ᱠᱷᱚᱱ᱾ ᱱᱚᱜᱼᱚᱭ ᱧᱮᱞᱚᱜ ᱠᱟᱱᱟ ᱱᱤᱭᱟᱹ ᱱᱟᱢᱵᱟᱨ ᱨᱮᱯᱮ ᱥᱚᱢᱯᱚᱨᱠ ᱫᱟᱲᱮᱭᱟᱜᱼᱟ᱾ ᱛᱚᱵᱮ ᱜᱟᱛᱮ ᱠᱚ, ᱞᱟᱥᱴ ᱨᱮ ᱪᱮᱫ ᱤᱧ ᱢᱮᱱᱟ, ᱟᱥᱚᱜ ᱠᱟᱹᱱᱟᱹᱧ ᱱᱤᱭᱟᱹ ᱵᱷᱤᱰᱤᱭᱳ ᱧᱮᱞ ᱠᱟᱛᱮ ᱟᱹᱰᱤ ᱟᱭᱢᱟ ᱡᱤᱱᱤᱥ ᱯᱮ ᱪᱮᱫ ᱠᱮᱫᱟ᱾ ᱟᱹᱰᱤ ᱩᱥᱟᱹᱨᱟ ᱜᱮ ᱟᱯᱮᱭᱟᱜ ᱵᱷᱤᱰᱤᱭᱳ ᱦᱚᱸ ᱨᱤᱞᱤᱡᱚᱜᱼᱟ᱾ ᱚᱠᱟ ᱰᱚᱴ ᱛᱟᱦᱮᱸ ᱠᱟᱱ ᱛᱟᱯᱮ ᱚᱱᱟ ᱰᱚᱴ ᱪᱟᱵᱟᱭᱮᱱᱟ᱾ ᱟᱥᱚᱜ ᱠᱟᱹᱱᱟᱹᱧ ᱡᱩᱫᱤ ᱱᱤᱭᱟᱹ ᱵᱷᱤᱰᱤᱭᱳ ᱯᱮ ᱠᱩᱥᱤᱭᱟᱠᱟᱫ ᱠᱷᱟᱱ ᱞᱟᱭᱤᱠ ᱛᱟᱵᱚᱱ ᱯᱮ, ᱥᱟᱶᱛᱮ ᱠᱚᱢᱮᱱᱴ ᱛᱟᱵᱚᱱ ᱯᱮ, ᱟᱨ ᱡᱩᱫᱤ ᱱᱚᱣᱟ ᱪᱮᱱᱮᱞ ᱵᱟᱯᱮ ᱥᱟᱵᱥᱠᱨᱟᱭᱤᱵ ᱠᱟᱫᱟ ᱛᱚᱵᱮ ᱥᱟᱵᱥᱠᱨᱟᱭᱤᱵ ᱠᱟᱛᱮ ᱵᱮᱞ ᱟᱭᱠᱚᱱ ᱦᱚᱸ ᱫᱟᱵᱟᱣ ᱛᱟᱵᱚᱱ ᱯᱮ, ᱡᱮᱢᱚᱱ ᱚᱱᱠᱟ ᱜᱮ ᱱᱟᱣᱟ ᱱᱟᱣᱟ ᱵᱷᱤᱰᱤᱭᱳ ᱥᱟᱱᱟᱢ ᱠᱷᱚᱱ ᱞᱟᱦᱟ ᱨᱮᱯᱮ ᱧᱟᱢ ᱫᱟᱲᱮᱭᱟᱜᱼᱟ᱾ ᱜᱟᱛᱮ ᱠᱚ, ᱡᱩᱫᱤ ᱴᱤᱱᱟ ᱦᱮᱢᱵᱨᱚᱢᱟᱜ ᱵᱟᱭᱳᱜᱨᱟᱯᱷᱤ ᱵᱷᱤᱰᱤᱭᱳ ᱧᱮᱞ ᱥᱟᱱᱟᱭᱮᱫ ᱯᱮᱭᱟ ᱛᱚᱵᱮ ᱱᱚᱜᱼᱚ ᱱᱤᱭᱟᱹ ᱞᱤᱝᱠ ᱠᱞᱤᱠ ᱠᱟᱛᱮ ᱴᱤᱱᱟ ᱦᱮᱢᱵᱨᱚᱢᱟᱜ ᱵᱷᱤᱰᱤᱭᱳ ᱯᱮ ᱧᱮᱞ ᱫᱟᱲᱮᱭᱟᱜᱼᱟ᱾ ᱛᱚᱵᱮ ᱥᱟᱱᱟᱢ ᱠᱷᱚᱱ ᱢᱩᱪᱟᱹᱫ ᱨᱮ ᱤᱧ ᱥᱮᱫ ᱠᱷᱚᱱ ᱡᱚᱦᱟᱨ᱾